ᱡᱚᱦᱟᱨ᱾ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱡᱚᱭᱮᱱᱴ ᱠᱚᱱᱵᱷᱮᱱᱟᱨ ᱨᱟᱡᱮᱥᱣᱚᱨ ᱴᱩᱰᱩ ᱫᱤᱥᱚᱢ ᱨᱮᱱ ᱥᱟᱱᱛᱟᱲ ᱦᱚᱯᱚᱱ ᱠᱚᱴᱷᱮᱱ, ᱥᱟᱱᱟᱢ ᱟᱹᱫᱤᱵᱟᱹᱥᱤ ᱦᱚᱯᱚᱱ ᱠᱚᱴᱷᱮᱱ ᱢᱮᱥᱮᱡᱽ᱾ ᱫᱟᱨᱟᱭ ᱠᱟᱱ 8 ᱥᱮᱯᱴᱮᱢᱵᱚᱨ 2023 ᱯᱩᱨᱩᱞᱤᱭᱟᱹ DFO ᱜᱷᱮᱨᱟᱣ ᱡᱟᱦᱟᱸ ᱠᱟᱹᱢᱤ ᱦᱚᱨᱟ ᱥᱟᱵ ᱟᱠᱟᱱᱟ, ᱱᱚᱣᱟ ᱥᱟᱨ ᱥᱟᱹᱜᱩᱱ ᱵᱟᱠᱷᱨᱟ ᱥᱟᱱᱟᱢ ᱠᱚᱴᱷᱮᱱ ᱱᱮᱦᱚᱨ, ᱫᱮᱞᱟᱝ ᱟᱡᱚᱫᱤᱭᱟᱹ ᱵᱩᱨᱩ ᱱᱤᱞᱟᱹᱢᱚᱜ ᱠᱟᱱᱟ᱾ ᱟᱡᱚᱫᱤᱭᱟᱹ ᱵᱩᱨᱩ ᱟᱵᱚ ᱴᱷᱮᱱ ᱠᱷᱚᱱ ᱠᱚ ᱨᱮᱡ ᱦᱟᱛᱟᱣ ᱵᱚᱱ ᱨᱮᱱᱟᱜ ᱠᱚ ᱨᱤᱠᱟᱹᱭᱮᱫᱟ, ᱱᱚᱣᱟ ᱵᱟᱧᱪᱟᱣ ᱞᱟᱜᱟᱣ ᱵᱚᱱᱟ᱾ ᱠᱟᱨᱚᱱ ᱴᱷᱩᱲᱜᱟᱹ ᱨᱮᱱᱟᱜ ᱯᱨᱚᱡᱮᱠᱴ ᱵᱟᱠᱷᱨᱟ ᱵᱤᱨ ᱢᱟᱜ ᱨᱮᱱᱟᱜ ᱴᱮᱱᱰᱟᱨ ᱱᱳᱴᱤᱥ ᱯᱩᱨᱩᱞᱤᱭᱟᱹ DFOᱭ ᱡᱟᱹᱨᱤ ᱟᱠᱟᱫᱟ᱾ ᱵᱟᱸᱫᱳ ᱨᱮᱱᱟᱜ ᱫᱟᱨᱮ ᱢᱟᱜ ᱞᱟᱹᱜᱤᱫ ᱴᱮᱱᱰᱟᱨ ᱱᱳᱴᱤᱥ ᱯᱩᱨᱩᱞᱤᱭᱟᱹ DFOᱭ ᱡᱟᱹᱨᱤ ᱟᱠᱟᱫᱟ᱾ ᱚᱱᱟ ᱛᱟᱭᱱᱚᱢ ᱦᱚᱸ ᱟᱨᱦᱚᱸ ᱵᱟᱨᱭᱟ ᱠᱟᱱᱴᱷᱟᱲ ᱫᱟᱜ ᱥᱮ ᱵᱟᱹᱭᱦᱟᱹᱲ ᱯᱟᱨᱚᱢ ᱯᱨᱚᱡᱮᱠᱴ ᱢᱮᱱᱟᱜᱼᱟ᱾ ᱯᱷᱚᱞᱮ ᱱᱩᱱᱟᱹᱜ ᱜᱟᱱ ᱯᱨᱚᱡᱮᱠᱴ ᱡᱩᱫᱤ ᱦᱩᱭᱩᱜᱼᱟ, ᱟᱵᱚᱣᱟᱜ ᱞᱚᱵᱤᱨ ᱵᱟᱹᱭᱥᱤ ᱥᱩᱛᱟᱹᱱ ᱴᱟᱺᱰᱤ ᱡᱟᱦᱟᱸ ᱟᱡᱚᱫᱤᱭᱟᱹ ᱵᱩᱨᱩ ᱪᱮᱛᱟᱱ ᱨᱮ ᱢᱮᱱᱟᱜᱼᱟ, ᱚᱱᱟ ᱟᱡᱚᱫᱤᱭᱟᱹ ᱵᱩᱨᱩ ᱫᱟᱜ ᱫᱚ ᱵᱟᱝ ᱛᱟᱦᱮᱱᱟ, ᱡᱤᱭᱟᱹᱞᱤ ᱠᱚᱣᱟᱜ ᱛᱟᱦᱮᱸ ᱨᱮᱱᱟᱜ ᱡᱟᱭᱜᱟ ᱵᱟᱝ ᱛᱟᱦᱮᱱᱟ, ᱟᱵᱚᱣᱟᱜ ᱨᱟᱱ ᱢᱩᱨᱜᱟᱹᱱ ᱟᱫᱚᱜᱼᱟ, ᱥᱩᱫᱷᱩ ᱫᱟᱜ ᱛᱟᱦᱮᱱᱟ, ᱫᱟᱜ᱾ ᱱᱚᱣᱟ ᱟᱡᱚᱫᱤᱭᱟᱹ ᱵᱩᱨᱩ ᱯᱟᱹᱦᱤᱞ ᱦᱟᱯᱲᱟᱢ ᱠᱷᱚᱱ ᱡᱟᱦᱟᱸ ᱠᱚ ᱵᱟᱧᱪᱟᱣ ᱫᱚᱦᱚ ᱦᱚᱴᱚ ᱟᱠᱟᱫ ᱵᱚᱱᱟ, ᱚᱱᱟ ᱵᱟᱧᱪᱟᱣ ᱞᱟᱹᱜᱤᱫ ᱠᱷᱟᱱ ᱫᱮᱞᱟᱝ ᱟᱵᱚᱣᱟᱜ ᱡᱟᱹᱛᱤᱭᱟᱹᱨᱤ ᱥᱟᱯᱟᱵ ᱥᱟᱵ ᱠᱟᱛᱮ ᱟᱜᱼᱥᱟᱨ, ᱠᱟᱹᱯᱤ, ᱴᱮᱸᱜᱚᱡ, ᱛᱩᱢᱫᱟᱹᱜ, ᱴᱟᱢᱟᱠ, ᱡᱷᱟᱹᱭ, ᱥᱟᱠᱣᱟ, ᱨᱮᱜᱽᱲᱟ ᱜᱚᱜ ᱠᱟᱛᱮ 8 ᱥᱮᱯᱴᱮᱢᱵᱚᱨ ᱯᱩᱨᱩᱞᱤᱭᱟᱹ ᱫᱩᱣᱟᱹᱨ ᱨᱮ ᱫᱷᱚᱨᱱᱟ ᱮᱢᱚᱜ, ᱵᱤᱠᱠᱷᱳᱵᱷ ᱮᱢᱚᱜ, ᱰᱮᱯᱩᱴᱮᱥᱚᱱ ᱮᱢᱚᱜ, ᱟᱵᱚᱣᱟᱜ ᱨᱟᱸᱜᱟᱣᱱᱟ ᱩᱫᱩᱜ ᱞᱟᱹᱜᱤᱫ᱾ ᱢᱟ ᱮᱱᱠᱷᱟᱱ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱢᱟᱨᱟᱝ ᱠᱚᱴᱷᱮᱱ ᱫᱚ ᱟᱨᱦᱚᱸ ᱵᱟᱹᱲᱛᱤ ᱠᱟᱛᱮ ᱡᱚᱦᱟᱨ ᱛᱟᱦᱮᱱ ᱠᱟᱱᱟ᱾ ᱫᱮᱞᱟᱝ ᱟᱯᱮ ᱢᱟᱨᱟᱝ ᱠᱚ ᱰᱟᱦᱟᱨ ᱩᱫᱩᱜ ᱟᱞᱮ ᱯᱮ, ᱦᱩᱰᱤᱧ ᱠᱚ ᱥᱮ ᱟᱵᱚ ᱡᱩᱣᱟᱹᱱ ᱠᱚ ᱚᱠᱟ ᱦᱚᱨ ᱛᱮᱠᱚ ᱛᱟᱲᱟᱢᱟ᱾ ᱢᱟ ᱮᱱᱠᱷᱟᱱ ᱡᱚᱦᱟᱨ᱾